ᱟᱨ ᱱᱤᱛᱚᱜ ᱫᱚ ᱱᱟᱦᱟᱜ ᱯᱩᱨᱟᱹ ᱜᱟᱰᱟ ᱜᱟᱰᱟ ᱛᱮᱜᱮ ᱱᱟᱦᱟᱜ ᱪᱟᱞᱟᱣ ᱦᱩᱭᱩᱜᱼᱟ᱾ ᱟᱨ ᱱᱚᱣᱟ ᱜᱮ ᱦᱚᱨ ᱫᱚ ᱠᱚ ᱞᱟᱹᱭ᱾ ᱥᱟᱱᱟᱢ ᱠᱚ ᱡᱚᱦᱟᱨ ᱜᱮ᱾ ᱟᱨ ᱢᱤᱫᱴᱮᱱ ᱱᱟᱣᱟ ᱵᱷᱞᱚᱜ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟ ᱤᱧ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱱᱟᱦᱟᱜ ᱞᱮ ᱪᱟᱞᱟᱜ ᱠᱟᱱᱟ, ᱟᱞᱮ ᱪᱟᱣᱲᱟ ᱵᱷᱚᱡᱟ ᱞᱮ ᱪᱟᱞᱟᱜ ᱠᱟᱱᱟ᱾ ᱤᱧ ᱥᱟᱶᱛᱮ ᱟᱹᱰᱤ ᱜᱟᱱ ᱡᱚᱴᱟᱣ ᱠᱚᱠᱚ ᱦᱮᱡ ᱟᱠᱟᱱᱟ, ᱨᱩᱢ ᱵᱷᱤᱛᱨᱤ ᱨᱮ ᱢᱮᱱᱟᱜ ᱠᱚᱣᱟ, ᱟᱹᱣᱨᱤ ᱠᱚ ᱩᱰᱩᱠᱚᱜᱼᱟ, ᱩᱰᱩᱠᱚᱜ ᱠᱟᱱ ᱜᱮᱭᱟ ᱠᱚ ᱱᱟᱦᱟᱜ᱾ ᱛᱚ ᱱᱤᱛᱚᱜ ᱱᱚᱣᱟ ᱢᱮᱥ ᱨᱮᱞᱮ ᱛᱟᱦᱮᱸ ᱠᱟᱱᱟ, ᱱᱚᱰᱮ ᱠᱷᱚᱱ ᱱᱟᱦᱟᱜ ᱞᱮ ᱪᱟᱞᱟᱜ ᱠᱟᱱᱟ᱾ ᱱᱚᱰᱮ ᱞᱮ ᱦᱮᱡ ᱧᱟᱯᱟᱢ ᱵᱟᱲᱟᱜ ᱠᱟᱱᱟᱞᱮ᱾ ᱟᱨ ᱱᱚᱣᱟ ᱠᱚᱨᱮ ᱡᱚᱴᱟᱣ ᱠᱚ ᱜᱟᱹᱰᱤ ᱠᱚᱠᱚ ᱛᱤᱸᱜᱩ ᱵᱟᱲᱟ ᱟᱠᱟᱫ ᱛᱟᱠᱚᱣᱟ᱾ ᱛᱚ ᱯᱟᱜᱚ ᱦᱚᱸ ᱟᱹᱰᱤ ᱠᱷᱟᱨᱟᱯ ᱟᱠᱟᱫᱼᱟᱭ, ᱛᱚ ᱚᱱᱟ ᱡᱟᱹᱯᱩᱫ ᱨᱮᱜᱮ ᱱᱟᱦᱟᱜ ᱞᱮ ᱪᱟᱞᱟᱜ ᱠᱟᱱᱟ᱾ ᱢᱤᱫᱴᱮᱱ ᱣᱟᱴᱟᱨᱯᱷᱚᱞ ᱫᱟᱬᱟᱱ ᱞᱮ ᱪᱟᱞᱟᱜ ᱠᱟᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ ᱚᱱᱟ ᱣᱟᱴᱟᱨᱯᱷᱚᱞ ᱪᱮᱫ ᱞᱮᱠᱟᱱᱟ ᱟᱨ ᱛᱤᱱᱟᱹᱝ ᱪᱚᱨᱚᱠ ᱵᱩᱡᱷᱟᱹᱜ ᱠᱟᱱᱟ᱾ ᱯᱩᱨᱟᱹ ᱵᱩᱨᱩ ᱵᱷᱤᱛᱤᱨ ᱨᱮ ᱢᱮᱱᱟᱜᱼᱟ ᱱᱟᱦᱟᱜ᱾ ᱟᱨ ᱢᱟᱱᱮ ᱵᱩᱨᱩ ᱱᱟᱦᱟᱜ ᱟᱹᱰᱤ ᱜᱷᱟᱹᱲᱤᱡ ᱛᱟᱲᱟᱢ ᱯᱚᱨᱮ ᱱᱟᱦᱟᱜ ᱚᱱᱟ ᱣᱟᱴᱟᱨᱯᱷᱚᱞ ᱧᱟᱢᱚᱜᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ ᱚᱸᱰᱮᱱᱟᱜ ᱣᱟᱴᱟᱨᱯᱷᱚᱞ ᱪᱮᱫ ᱞᱮᱠᱟ ᱢᱮᱱᱟᱜᱼᱟ᱾ ᱛᱚ ᱵᱚᱭᱦᱟ ᱠᱚ, ᱱᱩᱠᱩ ᱠᱚ ᱩᱰᱩᱠ ᱡᱟᱣᱨᱟᱜ ᱠᱟᱱ ᱛᱟᱞᱮᱭᱟ ᱠᱚ᱾ ᱟᱨ ᱪᱟᱞᱟᱜ ᱞᱟᱹᱜᱤᱫ ᱱᱟᱦᱟᱜ, ᱟᱨ ᱴᱩᱠᱞᱤ ᱵᱟᱭ ᱩᱰᱩᱠ ᱠᱟᱱ ᱜᱮᱭᱟ᱾ ᱨᱮᱰᱤ ᱠᱟᱛᱮ ᱠᱚ ᱩᱰᱩᱠ ᱵᱟᱲᱟᱜ ᱠᱟᱱ ᱜᱮᱭᱟ᱾ ᱵᱚᱭᱦᱟ ᱠᱚ, ᱯᱩᱨᱟᱹ ᱞᱮ ᱨᱮᱰᱤ ᱪᱟᱵᱟ ᱦᱩᱭᱱᱟ᱾ ᱱᱤᱛᱚᱜ ᱫᱚ ᱱᱚᱜᱼᱚ ᱱᱚᱝᱠᱟ ᱯᱩᱨᱟᱹ ᱢᱟᱱᱮ ᱫᱮᱡ ᱦᱩᱭᱱᱟᱞᱮ᱾ ᱢᱤᱫᱴᱟᱝ ᱵᱟᱭᱤᱠ ᱨᱮ ᱵᱟᱨ ᱦᱚᱲ ᱠᱟᱛᱮ ᱦᱟᱸᱜ ᱞᱮ ᱫᱮᱡᱚᱜᱼᱟ᱾ ᱛᱚ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱚᱸᱰᱮ ᱥᱮᱴᱮᱨ ᱠᱟᱛᱮ ᱦᱟᱸᱜ ᱤᱧ ᱫᱮᱠᱷᱟᱣ ᱟᱯᱮ ᱠᱟᱱᱟ᱾ ᱱᱚᱰᱮ ᱠᱷᱚᱱ ᱦᱟᱸᱜ ᱵᱚ ᱪᱟᱞᱟᱜᱼᱟ, ᱚᱠᱟ ᱨᱮᱵᱚ ᱪᱟᱞᱟᱜᱼᱟ? ᱠᱷᱩᱱᱴᱟ ᱵᱚ ᱪᱟᱞᱟᱜᱼᱟ, ᱠᱷᱩᱱᱴᱟ ᱠᱷᱚᱱ ᱦᱟᱸᱜ ᱡᱚᱢᱟᱜ ᱵᱚ ᱤᱫᱤ ᱛᱚᱨᱟᱭᱟ᱾ ᱦᱟᱱᱛᱮ ᱨᱮᱢᱟ ᱡᱚᱢᱟᱜ ᱠᱚ ᱱᱟᱦᱟᱜ ᱵᱟᱭ ᱧᱟᱢᱚᱜᱼᱟ, ᱵᱟ? ᱟᱨ ᱚᱸᱰᱮ ᱠᱷᱚᱱ ᱱᱟᱦᱟᱜ ᱤᱫᱤ ᱛᱚᱨᱟ ᱠᱟᱛᱮ, ᱯᱟᱨᱥᱮᱞ ᱤᱫᱤ ᱛᱚᱨᱟ ᱠᱟᱛᱮ ᱵᱚ ᱪᱟᱞᱟᱜᱼᱟ, ᱵᱷᱤᱛᱤᱨ ᱨᱮᱵᱚ ᱡᱚᱢᱟ᱾ ᱛᱚ ᱪᱚᱞᱚ ᱵᱚ ᱪᱟᱞᱟᱜ ᱟᱵᱚ, ᱠᱷᱩᱱᱴᱟ ᱨᱮᱵᱚ ᱧᱟᱯᱟᱢᱟ᱾ ᱛᱚ ᱵᱚᱭᱦᱟ ᱠᱚ, ᱱᱤᱛᱚᱜ ᱵᱚ ᱥᱮᱴᱮᱨᱮᱱᱟ ᱠᱷᱩᱱᱴᱟ, ᱟᱨ ᱠᱷᱩᱱᱴᱟ ᱨᱮᱭᱟᱜ ᱥᱤᱢᱲᱤᱯᱟᱲ, ᱱᱚᱣᱟ ᱦᱳᱴᱮᱞ ᱥᱤᱢᱲᱤᱯᱟᱲ ᱠᱷᱚᱱ ᱡᱚᱢᱟᱜ ᱵᱚ ᱤᱫᱤ ᱛᱚᱨᱟᱭᱮᱜᱼᱟ᱾ ᱟᱨ ᱵᱚᱞᱚ ᱠᱟᱛᱮ ᱠᱟᱱ ᱛᱟᱞᱮᱭᱟ ᱠᱚ ᱱᱟᱜ, ᱠᱤᱨᱤᱧ ᱠᱚ ᱪᱟᱞᱟᱣ ᱟᱠᱟᱱᱟ ᱠᱚ, ᱠᱤᱨᱤᱧ ᱟᱹᱜᱩ ᱞᱮᱠᱷᱟᱱ ᱱᱟᱜ ᱵᱚ ᱪᱟᱞᱟᱜ ᱟᱵᱚ ᱱᱚᱰᱮ ᱠᱷᱚᱱ ᱵᱚ ᱠᱷᱩᱱᱴᱟ ᱠᱷᱚᱱ ᱵᱚ ᱩᱰᱩᱠᱚᱜᱼᱟ᱾ ᱟᱨ ᱯᱮ ᱧᱮᱞ, ᱛᱚ ᱯᱷᱟᱭᱱᱟᱞᱤ ᱵᱚᱭᱦᱟ ᱠᱚ, ᱟᱵᱚᱣᱟᱜ ᱡᱚᱢᱟᱜ ᱵᱚ ᱠᱤᱨᱤᱧ ᱦᱩᱭ ᱠᱮᱜᱼᱟ ᱵᱚ, ᱥᱮᱴᱮᱨ ᱦᱩᱭᱮᱱ ᱛᱟᱵᱚᱱᱟ᱾ ᱟᱨ ᱱᱩᱭ ᱱᱚᱛᱮ ᱨᱮ ᱡᱚᱴᱟᱭ ᱥᱟᱵ ᱟᱠᱟᱫ ᱛᱟᱵᱚᱱᱟ᱾ ᱟᱨ ᱱᱚᱣᱟ ᱵᱚ ᱠᱤᱨᱤᱧ ᱠᱮᱜᱼᱟ᱾ ᱟᱨ ᱢᱤᱫ ᱦᱚᱲ ᱫᱚ ᱵᱟᱭ ᱦᱮᱡ ᱟᱠᱟᱱ ᱜᱮ᱾ ᱥᱮ ᱦᱟᱱᱛᱮ ᱠᱤᱱ ᱪᱟᱞᱟᱣ ᱟᱠᱟᱱᱟ᱾ ᱵᱚᱭᱦᱟ ᱠᱚ ᱱᱤᱛᱚᱜ ᱵᱚ ᱥᱮᱴᱮᱨ ᱟᱠᱟᱱᱟ, ᱢᱟᱱᱮ ᱪᱟᱣᱲᱟ ᱵᱟᱡᱟᱨ ᱨᱮ ᱟᱡᱟᱜ ᱤᱭᱟᱹ ᱛᱮ, ᱯᱟᱨᱠᱤᱝ ᱯᱞᱮᱥ ᱛᱮ᱾ ᱦᱟᱱᱟ ᱦᱟᱱᱛᱮ ᱨᱮᱠᱚ ᱫᱚᱦᱚᱭᱟ ᱜᱟᱹᱰᱤ ᱠᱚᱫᱚ, ᱟᱵᱚ ᱫᱚ ᱱᱚᱣᱟ ᱚᱲᱟᱜ ᱨᱮᱵᱚ ᱫᱚᱦᱚ ᱠᱟᱜᱼᱟ᱾ ᱟᱨ ᱱᱚᱰᱮ ᱢᱤᱫ ᱦᱚᱲ, ᱯᱮ ᱦᱚᱲ ᱛᱟᱦᱮᱸ ᱠᱟᱱᱟ, ᱩᱱᱤ ᱵᱚ ᱞᱟᱹᱭ ᱡᱚᱜ ᱟᱫᱮᱭᱟ᱾ ᱟᱨ ᱱᱩᱠᱩ ᱠᱚ ᱟᱵᱚᱨᱮᱱ ᱠᱚᱲᱟ ᱱᱚᱰᱮ ᱜᱟᱹᱰᱤ ᱠᱚ ᱫᱚᱦᱚ ᱵᱟᱲᱟ ᱠᱮᱫᱟ᱾ ᱟᱨ ᱪᱟᱞᱟᱜ ᱟᱵᱚᱱ ᱦᱟᱸᱜ ᱚᱱᱛᱮ, ᱩᱱᱠᱩ ᱦᱚᱲ ᱠᱚ ᱦᱤᱡᱩᱜ ᱠᱟᱱ ᱥᱮᱫ ᱦᱟᱸᱜ ᱵᱚ ᱪᱟᱞᱟᱜᱼᱟ, ᱚᱱᱠᱟ ᱛᱟᱲᱟᱢ ᱛᱟᱲᱟᱢ ᱛᱮ ᱦᱟᱱᱟ ᱵᱩᱨᱩ ᱥᱮᱫ ᱵᱚ ᱪᱟᱞᱟᱜᱼᱟ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱥᱚ, ᱟᱥᱚ, ᱟᱥᱚ᱾ ᱛᱚ ᱵᱚᱭᱦᱟ ᱠᱚ, ᱱᱤᱛᱚᱜ ᱫᱚ ᱦᱟᱸᱜ ᱵᱚ ᱛᱟᱲᱟᱢ ᱟᱠᱟᱫ ᱟᱵᱚ᱾ ᱟᱨ ᱯᱮ ᱧᱮᱞ ᱫᱟᱲᱮᱭᱟᱜ ᱠᱟᱱᱟ ᱛᱤᱱᱟᱹᱝ ᱪᱚᱨᱚᱠ ᱧᱮᱞᱚᱜ ᱠᱟᱱᱟ ᱱᱚᱣᱟ ᱞᱳᱠᱮᱥᱚᱱ᱾ ᱟᱨ ᱦᱚᱲ ᱠᱚᱦᱚᱸ ᱟᱹᱰᱤ ᱜᱟᱱ ᱠᱚ ᱦᱮᱡ ᱵᱟᱲᱟ ᱟᱠᱟᱱ ᱜᱮᱭᱟ, ᱟᱹᱰᱤ ᱜᱟᱹᱰᱤ ᱢᱚᱴᱚᱨ ᱠᱚᱦᱚᱸ ᱟᱹᱰᱤ ᱜᱟᱱ ᱯᱮᱨᱮᱡ ᱟᱠᱟᱱᱟ᱾ ᱟᱨ ᱵᱩᱨᱩ ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱩᱠᱩ ᱟᱵᱚᱨᱮᱱ ᱡᱚᱴᱟ ᱠᱚᱠᱚ ᱛᱟᱲᱟᱢ ᱟᱠᱟᱫ ᱟᱵᱚ, ᱛᱟᱲᱟᱢ ᱟᱠᱟᱫ ᱠᱚ᱾ ᱪᱟᱞᱟᱜ ᱠᱟᱱᱟ ᱵᱚᱱ ᱱᱟᱦᱟᱜ ᱟᱫᱚ᱾ ᱟᱫᱚ ᱛᱤᱨᱮ ᱥᱮᱴᱮᱨ ᱮᱱᱟ? ᱦᱮᱸ, ᱱᱚᱰᱮ ᱠᱷᱚᱱ ᱫᱚ ᱚᱱᱟ ᱫᱟᱜ ᱫᱟᱜ ᱛᱮ ᱱᱟᱦᱟᱜ ᱪᱟᱞᱟᱣ ᱦᱩᱭᱩᱜᱼᱟ᱾ ᱟᱨ ᱦᱚᱨ ᱵᱟᱹᱱᱩᱜ ᱟᱹᱱᱤᱡ, ᱦᱮᱸ? ᱫᱟᱜ ᱯᱮ ᱧᱮᱞᱮᱫ ᱛᱟᱵᱚᱱᱟ, ᱱᱚᱝᱠᱟ ᱫᱟᱜ ᱫᱟᱜ ᱛᱮᱜᱮ ᱱᱟᱦᱟᱜ ᱪᱟᱞᱟᱣ ᱦᱩᱭᱩᱜᱼᱟ᱾ ᱵᱟᱧᱪᱟ, ᱪᱮᱫ ᱨᱮᱭᱟᱲ ᱠᱟᱱᱟ, ᱦᱟᱹᱠᱩ ᱠᱚᱭᱟ ᱠᱚ ᱧᱮᱞᱚᱜ ᱠᱟᱱᱟ᱾ ᱟᱨ ᱚᱸᱰᱮ ᱫᱚᱠᱚ ᱯᱤᱥᱴᱤᱭᱮᱫ ᱛᱟᱵᱚᱱᱟ ᱠᱚ, ᱩᱱᱠᱩ ᱚᱠᱟ ᱨᱮᱱ ᱠᱚᱲᱟ ᱠᱚ ᱪᱚᱠᱚ ᱦᱮᱡ ᱟᱠᱟᱱᱟ᱾ ᱟᱨ ᱟᱵᱚᱨᱮᱱ ᱠᱚᱲᱟ ᱯᱮ ᱧᱮᱞ ᱫᱟᱲᱮᱭᱟᱠᱚ ᱠᱟᱱ ᱛᱟᱵᱚᱱᱟ, ᱛᱟᱲᱟᱢ ᱟᱠᱟᱫ ᱠᱚ᱾ ଆ ଯାଅ, ସମସ୍ତେ ଗୋଟେ ଗୋଟେ ବାଡ଼ି ଧରିଥିବ ଭାଇ। ᱟᱨ ᱱᱤᱛᱚᱜ ᱫᱚ ᱱᱟᱦᱟᱜ ᱯᱩᱨᱟᱹ ᱜᱟᱰᱟ ᱜᱟᱰᱟ ᱛᱮᱜᱮ ᱱᱟᱦᱟᱜ ᱪᱟᱞᱟᱣ ᱦᱩᱭᱩᱜᱼᱟ᱾ ᱟᱨ ᱱᱚᱣᱟ ᱜᱮ ᱦᱚᱨ ᱫᱚ ᱠᱚ ᱞᱟᱹᱭᱮᱜᱼᱟ᱾ ᱵᱟᱹᱧ ᱦᱮᱡ ᱵᱟᱲᱟ ᱟᱠᱟᱱᱟ, ᱯᱩᱭᱞᱩ ᱫᱷᱟᱣ ᱤᱧ ᱪᱟᱞᱟᱜ ᱠᱟᱱᱟ ᱱᱟᱦᱟᱜ᱾ ᱛᱚ ᱟᱹᱰᱤ ᱮᱠᱥᱟᱭᱴᱮᱰ ᱢᱤᱱᱟᱹᱧᱟ ᱚᱱᱟ ᱧᱮᱞ ᱞᱟᱹᱜᱤᱫ᱾ ᱛᱚ ᱪᱚᱞᱚ ᱵᱚ ᱥᱮᱴᱮᱨ ᱞᱮᱱ ᱜᱮᱵᱚ ᱚᱸᱰᱮ᱾ ᱛᱚ ᱵᱚᱭᱦᱟ ᱠᱚ, ᱦᱚᱨ ᱯᱮ ᱧᱮᱞ ᱫᱟᱲᱮᱭᱟᱜ ᱠᱟᱱ ᱛᱟᱵᱚᱱᱟ, ᱛᱤᱱᱟᱹᱝ ᱰᱮᱧᱡᱟᱨᱤᱭᱟᱥ ᱦᱚᱨ ᱛᱮᱞᱮ ᱪᱟᱞᱟᱜ ᱠᱟᱱᱟ᱾ ᱟᱨ ᱱᱚᱣᱟ ᱫᱚ ᱦᱩᱭᱩᱜ ᱠᱟᱱ ᱛᱟᱵᱚᱱᱟ ᱜᱟᱰᱟ᱾ ᱟᱨ ᱱᱚᱝᱠᱟ ᱛᱮ ᱛᱟᱲᱟᱢ ᱦᱚᱨ ᱫᱚ᱾ ᱟᱨ ᱱᱩᱠᱩ ᱠᱚ ᱦᱤᱡᱩᱜ ᱠᱟᱱᱟ, ᱛᱤᱱ ᱡᱚᱱ ᱡᱚᱴᱟᱣ ᱠᱚ ᱦᱩᱭ ᱠᱟᱱᱟ ᱠᱚ᱾ ᱟᱨ ᱦᱚᱲ ᱠᱚᱦᱚᱸ ᱠᱚ ᱪᱟᱞᱟᱣ ᱵᱟᱲᱟᱜ ᱠᱟᱱ ᱜᱮᱭᱟ ᱠᱚ᱾ ᱟᱵᱚ ᱦᱚᱸᱵᱚ ᱪᱟᱞᱟᱜ ᱠᱟᱱ ᱜᱮᱭᱟ, ᱟᱹᱣᱨᱤ ᱵᱚ ᱥᱮᱴᱮᱨᱚᱜᱼᱟ ᱱᱟᱜ᱾ ᱚᱱᱟ ᱫᱷᱟᱨᱮ ᱫᱷᱟᱨᱮ ᱛᱮᱜᱮ ᱦᱚᱨ ᱫᱚ᱾ ᱱᱚᱰᱮ ᱫᱚ ᱱᱚᱝᱠᱟ ᱜᱮ ᱫᱮᱡ ᱯᱟᱨᱚᱢ ᱦᱩᱭᱩᱜᱼᱟ ᱥᱮ ᱪᱮᱫ? ᱦᱚᱨ ᱯᱮ ᱧᱮᱞᱮᱫ ᱛᱟᱵᱚᱱᱟ ᱜᱟᱛᱮ ᱠᱚ, ᱛᱤᱱᱟᱹᱝ ᱢᱟᱱᱮ ᱫᱷᱤᱨᱤ ᱨᱮ ᱫᱮᱡ ᱯᱟᱲᱟᱜᱼᱟ, ᱦᱮᱸ? ᱠᱩᱞᱦᱤ ᱥᱟᱨᱚᱢ᱾ ᱦᱮᱸ, ᱱᱚᱸᱰᱮ ᱠᱚ ᱟᱬᱜᱚᱱ ᱠᱟᱱᱟ, ᱟᱵᱚ ᱦᱚᱸ ᱱᱟᱜ ᱚᱸᱰᱮ ᱵᱚ ᱫᱮᱡᱚᱜᱼᱟ ᱟᱵᱚ᱾ ᱛᱚ ᱜᱟᱛᱮ ᱠᱚ, ᱱᱤᱛᱚᱜ ᱱᱟᱜ ᱱᱚᱸᱰᱮ ᱵᱚ ᱫᱮᱡᱚᱜ ᱠᱟᱱᱟ ᱟᱵᱚ ᱯᱩᱨᱤ᱾ ᱟᱨᱮ, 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 ᱟᱥᱢᱩᱠᱷᱤ ᱵᱩᱨᱩ᱾ ᱚ, ᱥᱮᱬᱟ ᱛᱚ ᱵᱚᱲᱮ ᱡᱟᱭᱜᱟ ᱛᱤᱧᱟ᱾ ଓହ୍ଲେଇବା ଆହୁରି। ଏଇଟା ଏଇପଟେ ଦେଖିବ। ᱦᱚᱨᱴᱟ ᱠᱟᱹᱴᱤᱡ ᱟᱹᱰᱤ ᱠᱷᱟᱛᱟᱨᱱᱟᱠ, ᱰᱮᱧᱡᱟᱨ ᱜᱮᱭᱟ᱾ ᱦᱮᱸ? ᱵᱟᱝ, ᱱᱚᱣᱟ ᱠᱚ ᱡᱟᱭᱜᱟ ᱫᱚ ᱡᱟᱹᱥᱛᱤ ᱫᱟᱜ ᱫᱤᱱ ᱫᱚ ᱵᱟᱢ ᱦᱮᱡ ᱫᱟᱲᱮᱭᱟᱜᱼᱟ, ᱪᱮᱫᱟᱜ ᱥᱮ ᱫᱟᱜ ᱞᱮᱠᱟᱛᱮ ᱯᱮᱨᱮᱡ ᱞᱮᱱᱠᱷᱟᱱ ᱫᱚ ᱪᱟᱞᱟᱜ ᱞᱟᱹᱜᱤᱫ ᱦᱚᱨ ᱵᱟᱝ ᱛᱟᱦᱮᱱᱟ, ᱯᱩᱨᱟᱹ ᱠᱚᱞᱚ ᱩᱛᱟᱹᱨᱚᱜᱼᱟ ᱫᱟᱜ ᱛᱮ᱾ ᱟᱨ ᱱᱤᱛᱚᱜ ᱫᱚ ᱫᱟᱜ ᱦᱚᱸ ᱩᱱᱟᱹᱜ ᱵᱟᱹᱪᱩᱜ ᱟᱹᱱᱤᱡ, ᱵᱟᱱ ᱦᱚᱸ ᱵᱟᱭ ᱵᱟᱱ ᱟᱠᱟᱫᱼᱟ, ᱯᱩᱨᱟᱹ ᱠᱚᱢ ᱜᱮᱭᱟ ᱫᱟᱜ᱾ ᱟᱨ ᱥᱟᱶᱛᱮ ᱱᱚᱛᱮ ᱪᱟᱞᱟᱜ ᱞᱟᱹᱜᱤᱫ ᱟᱹᱰᱤ ᱥᱩᱵᱤᱫᱷᱟ ᱜᱮᱭᱟ᱾ ᱛᱚ ᱚᱠᱚᱭ ᱠᱚ ᱡᱩᱫᱤ ᱯᱮ ᱦᱤᱡᱩᱜ ᱠᱟᱱ ᱛᱟᱵᱚᱱᱟ, ᱚᱱᱟ ᱵᱚᱱᱭᱟ ᱴᱟᱭᱤᱢ ᱨᱮᱫᱚ ᱟᱞᱚᱯᱮ ᱦᱤᱡᱩᱜᱼᱟ, ᱵᱟᱯᱮ ᱵᱚᱞᱚ ᱫᱟᱲᱮᱭᱟᱜᱼᱟ ᱵᱷᱤᱛᱤᱨ ᱨᱮ᱾ ᱛᱚ ᱜᱟᱛᱮ ᱠᱚ, ᱥᱮᱴᱮᱨ ᱦᱮᱡ ᱤᱫᱤᱭᱮᱱᱟ ᱵᱚᱱ ᱦᱟᱸᱜ ᱱᱤᱛᱚᱜ ᱫᱚ᱾ ᱟᱨ ᱦᱚᱲ ᱠᱚ ᱱᱚᱛᱮ ᱨᱮ ᱠᱟᱹᱣᱣᱟᱹ ᱠᱚ ᱟᱹᱰᱤ ᱟᱸᱡᱚᱢᱚᱜ ᱠᱟᱱᱟ᱾ ᱦᱮᱸ ᱵᱚᱭᱦᱟ ᱠᱚ, ᱯᱷᱟᱭᱱᱟᱞᱤ ᱥᱮᱴᱮᱨ ᱮᱱᱟ ᱵᱚ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱪᱚᱨᱚᱠ ᱧᱮᱞᱚᱜ ᱠᱟᱱᱟ᱾ ᱦᱚᱲ ᱠᱚ ᱢᱮᱱᱟᱜ ᱠᱚᱜᱮᱭᱟ, ᱟᱨ ᱛᱩᱯᱩ ᱵᱟᱲᱟᱜ ᱠᱟᱱᱟ ᱠᱚ᱾ ᱟᱨ ᱱᱚᱣᱟ ᱫᱚ ᱜᱟᱰᱟ ᱛᱟᱭ᱾ ᱟᱨ ᱦᱚᱲ ᱦᱮᱡ ᱠᱟᱛᱮ ᱱᱚᱰᱮ ᱟᱹᱰᱤ ᱯᱷᱩᱞ ᱢᱟᱱᱮ ᱪᱮᱫ ᱯᱮᱨᱮᱡ ᱩᱛᱟᱹᱨ ᱟᱠᱟᱫ ᱠᱚ᱾ ᱟᱨ ᱪᱮᱛᱟᱱ ᱨᱮᱠᱚ ᱛᱩᱯᱩᱱ ᱠᱟᱱᱟ ᱚᱠᱟ ᱠᱚᱨᱮ᱾ ᱛᱚ ᱪᱮᱛᱟᱱ ᱦᱟᱸᱜ ᱵᱚ ᱨᱟᱠᱟᱵᱼᱟ ᱟᱵᱚ᱾ ᱛᱚ ᱵᱚᱭᱦᱟ ᱠᱚ, ᱱᱤᱛᱚᱜ ᱫᱚ ᱥᱮᱴᱮᱨ ᱮᱱᱟ ᱵᱚᱱ, ᱧᱮᱞ ᱫᱟᱲᱮᱭᱟᱜ ᱠᱟᱱ ᱛᱟᱵᱚᱱᱟ ᱯᱮ ᱚᱱᱟ ᱣᱟᱴᱟᱨᱯᱷᱚᱞ, ᱪᱟᱣᱲᱟ ᱵᱷᱚᱡᱟ ᱣᱟᱴᱟᱨᱯᱷᱚᱞ᱾ ᱟᱨ ᱱᱩᱠᱩ ᱠᱚ ᱤᱧ ᱨᱮᱱ ᱡᱚᱴᱟᱣ ᱱᱤᱛ ᱱᱟᱜ ᱠᱚ ᱥᱮᱴᱮᱨᱚᱜ ᱠᱟᱱᱟ᱾ ᱪᱮᱛᱟᱱ ᱥᱮᱫ ᱵᱚᱱ ᱪᱟᱞᱟᱣ ᱦᱤᱡᱩᱜᱼᱟ᱾ ᱦᱤᱡᱩᱜᱼᱟ ᱱᱟ᱾ ᱛᱚ ᱵᱚᱭᱦᱟ ᱠᱚ, ᱤᱧ ᱫᱚ ᱯᱩᱨᱟᱹᱧ ᱥᱮᱴᱮᱨᱮᱱ ᱛᱟᱵᱚᱱᱟ᱾ ᱯᱩᱨᱟᱹ, ᱢᱟᱱᱮ ᱯᱩᱨᱟᱹ ᱢᱚᱭᱫᱟᱱ ᱛᱤᱧ ᱥᱮᱴᱮᱨᱮᱱᱟ᱾ ᱧᱮᱞ ᱫᱟᱲᱮᱭᱟᱜ ᱠᱟᱱ ᱛᱟᱵᱚᱱᱟ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱚᱱᱛᱮ ᱨᱮ ᱦᱚᱲ ᱠᱚ ᱢᱮᱱᱟᱜ ᱵᱟᱲᱟ ᱠᱚᱜᱮᱭᱟ, ᱛᱩᱯᱩ ᱵᱟᱲᱟᱜ ᱠᱟᱱᱟ ᱠᱚ᱾ ᱛᱚ ᱤᱧ ᱯᱩᱨᱟᱹ ᱚᱱᱟ ᱥᱩᱨ ᱤᱧ ᱪᱟᱞᱟᱜ ᱠᱟᱱᱟ, ᱫᱮᱠᱷᱟᱣ ᱟᱯᱮ ᱠᱟᱱ ᱛᱟᱵᱚᱱᱟᱹᱧ ᱦᱟᱸᱜ᱾ ᱯᱮ ᱧᱮᱞ ᱫᱟᱲᱮᱭᱟᱜ ᱠᱟᱱ ᱛᱟᱵᱚᱱᱟ, ᱫᱟᱜ ᱠᱚ ᱯᱟᱹᱥᱤᱨᱚᱜ ᱠᱟᱱᱟ ᱠᱟᱹᱴᱤᱡ ᱠᱟᱹᱴᱤᱡ᱾ ᱦᱮᱸ? ᱦᱮᱸ, ᱦᱮᱸ᱾ ᱯᱮ ᱧᱮᱞ ᱫᱟᱲᱮᱭᱟᱜ ᱠᱟᱱ ᱛᱟᱵᱚᱱᱟ, ᱞᱟᱛᱟᱨ ᱨᱮᱫᱚ ᱠᱚ ᱛᱩᱯᱩ ᱵᱟᱲᱟᱜ ᱠᱟᱱᱟ᱾ ᱟᱨ ᱟᱵᱚᱨᱮᱱ ᱜᱤᱫᱽᱨᱟᱹ ᱠᱚᱦᱚᱸ ᱵᱟᱠᱚ ᱦᱮᱡ ᱟᱠᱟᱱᱟ, ᱟᱵᱚ ᱮᱠᱞᱟ ᱵᱚ ᱦᱮᱡ ᱟᱠᱟᱱᱟ᱾ ᱥᱮᱴᱮᱨ ᱦᱩᱭᱮᱱ ᱛᱟᱵᱚᱱᱟ, ᱧᱮᱞ ᱛᱟᱵᱚᱱ ᱯᱮ᱾ ᱚᱱᱟ ᱠᱚᱨᱮ ᱦᱚᱲ ᱠᱚᱠᱚ ᱛᱩᱯᱩ ᱵᱟᱲᱟᱜ ᱠᱟᱱ ᱜᱮᱭᱟ᱾ ᱱᱩᱠᱩ ᱱᱚᱣᱟ ᱠᱚᱨᱮ ᱯᱷᱳᱴᱳ ᱠᱚ ᱩᱴᱷᱟᱹᱣ ᱵᱟᱲᱟᱜ ᱠᱟᱱ ᱜᱮᱭᱟ᱾ ᱟᱨ ᱫᱟᱜ ᱦᱚᱸ ᱦᱟᱱᱟ ᱯᱩᱨᱟᱹ ᱪᱚᱴ ᱠᱷᱚᱱ ᱟᱬᱜᱚᱱ ᱠᱟᱱᱟ, ᱧᱩᱨᱩᱜ ᱠᱟᱱᱟ᱾ ᱧᱮᱞ ᱠᱮᱫ ᱛᱟᱵᱚᱱᱟ ᱯᱮ ᱪᱟᱣᱲᱟ ᱵᱷᱚᱡᱟ ᱪᱮᱫ ᱞᱮᱠᱟ ᱧᱮᱞᱚᱜ ᱠᱟᱱᱟ, ᱛᱤᱱᱟᱹᱜ ᱢᱟᱨᱟᱝ ᱣᱟᱴᱟᱨᱯᱷᱚᱞ ᱠᱟᱱᱟ᱾ ᱟᱨ ᱱᱤᱛᱚᱜ ᱫᱟᱜ ᱠᱚᱢ ᱜᱮᱛᱟᱭᱟ, ᱫᱟᱜ ᱡᱚᱠᱷᱚᱱ ᱰᱷᱮᱨᱚᱜᱼᱟ ᱩᱱ ᱡᱚᱠᱷᱚᱱ ᱫᱚ ᱯᱩᱨᱟᱹ ᱱᱚᱱᱛᱮ ᱨᱮ ᱧᱩᱨᱩᱜᱼᱟ ᱫᱟᱜ ᱠᱚ᱾ ᱱᱤᱛᱚᱜ ᱢᱟ ᱫᱟᱜ ᱠᱚ ᱵᱟᱭ ᱫᱟᱜ ᱵᱟᱲᱟ ᱟᱠᱟᱫᱟ ᱥᱮ᱾ ᱚᱱᱟᱛᱮ ᱫᱟᱜ ᱠᱚ ᱠᱚᱢ ᱜᱮᱭᱟ᱾ ᱟᱨ ᱦᱚᱲ ᱠᱚ ᱧᱮᱞ ᱠᱚ ᱛᱟᱵᱚᱱ ᱯᱮ, ᱱᱚᱰᱮ ᱠᱚ ᱛᱩᱯᱩᱱ ᱠᱟᱱᱟ ᱠᱚ ᱵᱟᱧᱪᱟᱣ᱾ ᱛᱮᱦᱮᱧ ᱫᱚ ᱥᱟᱱᱰᱮ ᱠᱟᱱᱟ, ᱚᱱᱟᱛᱮ ᱦᱚᱲ ᱠᱚᱦᱚᱸ ᱠᱟᱹᱴᱤᱡ ᱠᱚ ᱦᱮᱡ ᱵᱟᱲᱟ ᱧᱚᱜ ᱠᱟᱱᱟ ᱠᱚ ᱛᱩᱯᱩᱱ ᱞᱟᱹᱜᱤᱫ᱾ ᱟᱨ ᱟᱹᱰᱤ ᱪᱚᱨᱚᱠ ᱧᱮᱞᱚᱜ ᱠᱟᱱᱟ᱾ ᱧᱮᱞ ᱛᱟᱵᱚᱱ ᱯᱮ, ᱢᱟᱨᱟᱝ ᱢᱟᱨᱟᱝ ᱫᱷᱤᱨᱤ ᱠᱚ, ᱫᱟᱨᱮ ᱠᱚ ᱢᱮᱱᱟᱜᱼᱟ᱾ ᱱᱚᱱᱛᱮ ᱦᱚᱸ ᱫᱷᱤᱨᱤ ᱠᱚᱜᱮ ᱢᱮᱱᱟᱜᱼᱟ᱾ ᱯᱩᱨᱟᱹ ᱫᱷᱤᱨᱤ᱾ ᱱᱤᱛᱚᱜ ᱫᱚ ᱱᱟᱦᱟᱜ ᱢᱟᱱᱮ ᱚᱱᱟ ᱡᱟᱭᱜᱟ ᱨᱮᱞᱮ ᱫᱟᱬᱟ ᱵᱟᱲᱟ ᱠᱮᱜᱼᱟ ᱞᱮ, ᱣᱟᱴᱟᱨᱯᱷᱚᱞ ᱨᱮᱞᱮ ᱫᱟᱬᱟ ᱵᱟᱲᱟ ᱠᱮᱜᱼᱟ, ᱯᱷᱳᱴᱳ ᱠᱚᱞᱮ ᱩᱴᱷᱟᱹᱣ ᱵᱟᱲᱟᱭᱮᱱᱟ, ᱵᱷᱤᱰᱤᱭᱳ ᱠᱚᱞᱮ ᱵᱮᱱᱟᱣ ᱵᱟᱲᱟ ᱠᱮᱜᱼᱟ᱾ ᱟᱨ ᱱᱤᱛᱚᱜ ᱱᱟᱦᱟᱜ ᱞᱮ ᱪᱟᱞᱟᱜ ᱠᱟᱱᱟᱞᱮ ᱚᱠᱟᱨᱮ ᱱᱟᱦᱟᱜ ᱡᱚᱢᱟᱜ ᱞᱮ ᱟᱹᱜᱩ ᱟᱠᱟᱫ, ᱚᱱᱟ ᱡᱟᱭᱜᱟ ᱞᱮ ᱯᱟᱱᱛᱮᱭᱟ, ᱚᱠᱟᱨᱮ ᱫᱩᱲᱩᱵ ᱧᱚᱜ ᱠᱟᱛᱮ ᱱᱟᱦᱟᱜ ᱞᱮ ᱡᱚᱢᱟ, ᱛᱟᱨᱯᱚᱨᱮ ᱱᱟᱦᱟᱜ ᱞᱮ ᱥᱮᱱᱚᱜᱼᱟ᱾ ᱛᱚ ᱱᱚᱜᱼᱚ ᱱᱚᱝᱠᱟ ᱫᱮᱵ ᱵᱷᱟᱭ ᱢᱟᱲᱟᱝ ᱠᱟᱱ ᱛᱟᱞᱮᱭᱟ, ᱯᱟᱱᱛᱮ ᱡᱳᱨ ᱥᱳᱨ ᱪᱷᱩᱴᱟᱹᱣ ᱟᱠᱟᱱᱟ᱾ ᱚᱠᱟᱨᱮ ᱱᱟᱦᱟᱜ ᱧᱟᱢᱮᱜᱼᱟ, ᱱᱚᱰᱮ ᱜᱮᱞᱮ ᱫᱩᱲᱩᱵ ᱠᱟᱛᱮ ᱞᱮ ᱡᱚᱢᱟ, ᱡᱚᱢ ᱠᱟᱛᱮ ᱱᱟᱦᱟᱜ ᱞᱮ ᱨᱩᱣᱟᱹᱲᱟ᱾ ᱛᱚ ᱡᱟᱦᱟᱸᱭ ᱠᱚ ᱱᱚᱣᱟ ᱫᱷᱤᱨᱤ ᱞᱮ ᱧᱟᱢ ᱠᱮᱜᱼᱟ, ᱱᱚᱣᱟ ᱫᱷᱤᱨᱤ ᱜᱮ ᱱᱟᱦᱟᱜ ᱱᱚᱰᱮ ᱫᱩᱲᱩᱵ ᱠᱟᱛᱮ ᱞᱮ ᱡᱚᱢ ᱵᱟᱲᱟ ᱡᱚᱜᱟᱞᱮ᱾ ᱟᱨ ᱱᱚᱰᱮ ᱜᱮ ᱱᱟᱦᱟᱜ ᱱᱚᱜᱼᱚᱭ ᱥᱟᱯᱷᱟ ᱡᱚᱜᱮᱜᱼᱟ ᱞᱮ, ᱫᱟᱜ ᱠᱚᱛᱮ ᱞᱮ ᱟᱹᱨᱩᱵ ᱥᱟᱯᱷᱟ ᱵᱟᱲᱟ ᱡᱚᱜᱮᱜᱼᱟ, ᱛᱟᱨᱯᱚᱨᱮ ᱱᱟᱦᱟᱜ ᱞᱮ ᱫᱩᱲᱩᱵᱼᱟ᱾ ᱱᱩᱭ ᱟᱨ ᱡᱳᱨᱥᱳᱨᱮ ᱪᱷᱩᱴᱟᱹᱣ ᱟᱠᱟᱱ ᱛᱟᱞᱮᱭᱟ, ᱫᱮᱵ ᱵᱷᱟᱭ ᱦᱚᱸ ᱪᱷᱩᱴᱟᱹᱣ ᱟᱠᱟᱱᱟ᱾ ᱦᱚᱸ, ହେଇଗଲା, ହେଇଗଲା, ଥାଉ। ᱟᱨ ᱟᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱢᱟ ᱤᱭᱟᱹ ᱠᱟᱱᱟ, ᱟᱫᱚ ᱜᱟᱰᱟ ᱠᱟᱱᱟ᱾ ᱦᱚᱲ ᱱᱤᱛ ᱦᱚᱸᱠᱚ ᱦᱤᱡᱩᱜ ᱠᱟᱱ ᱜᱮᱭᱟ᱾ ᱛᱚ ᱱᱚᱰᱮ ᱵᱚ ᱡᱟᱭᱜᱟ ᱵᱚ ᱧᱟᱢ ᱠᱮᱜᱼᱟ, ᱱᱚᱰᱮ ᱵᱚ ᱫᱩᱲᱩᱵ ᱮᱱᱟ, ᱟᱨ ᱱᱟᱦᱟᱜ ᱟᱵᱚᱣᱟᱜ ᱯᱟᱨᱥᱮᱞ ᱡᱟᱦᱟᱸ ᱛᱟᱦᱮᱸ ᱠᱟᱱᱟ, ᱚᱱᱟ ᱠᱚ ᱢᱟᱱᱮ ᱨᱟᱲᱟ ᱱᱟᱦᱟᱜ ᱫᱮᱵ ᱵᱷᱟᱭ ᱪᱷᱩᱴᱟᱹᱣ ᱟᱠᱟᱱ ᱛᱟᱵᱚᱱᱟ᱾ ᱱᱚᱰᱮ ᱵᱚ, ᱱᱚᱣᱟ ᱡᱩᱨᱤ ᱨᱮᱵᱚ ᱟᱹᱜᱩ ᱞᱮᱜᱼᱟ ᱵᱚ᱾ ᱟᱨ ᱡᱳᱨᱮ ᱟᱞᱚᱯᱮ ᱪᱟᱯᱟᱫᱟ, ᱦᱮᱸ ᱵᱟᱝ? ᱦᱳᱭ, ᱦᱳᱭ, ᱡᱳᱨᱮ ᱟᱞᱚᱯᱮ ᱪᱟᱯᱟᱫᱟ᱾ ଖୋଲ, ଖୋଲ, ଏଗୁଡ଼ାକ ଖୋଲ। ଜୋରେ ଫିଙ୍ଗିବନି, ଗୋଟେ ଜାଗାରେ। ଏଇଠି ହାଡ଼ ରହିଯାଇଛି ନା ପିଆଜ ରହିଯାଇଛି? ଖୋଲ, ଖୋଲ, ସବୁ ଖୋଲ। ଯଦି ଏ ଯୋଉ ଇଏଟା କ'ଣ କନା, ସେ କାଚ ବୋତଲ ଲାଗି ଖୋଲିବୁ, ନିହାତି କମେଣ୍ଟରେ ଆସିବ ତ ତମେ କ୍ଲିନ୍ କଲନି କାହିଁକି? ହେଲା, ତ ଆମେ ହଁ। ଆମେ ଦେଖେଇ ଦଉଛୁ, ଆମେ କରିଛୁ। ହଁ, ଆମେ ସେଠି କ୍ଲିନ୍ କରିକି ଆସିଛେ, ହେଲା, ଯେତିକି ଆମ ଦ୍ୱାରା ହେଲା, ଆମର ଲଗେଜ୍ ବି ବହୁତ ଥିଲା, ହେଲା, ତ ଗାତେ ᱠᱚ, ᱱᱚᱝᱠᱟ ଖୋଲ, ସବୁ ଖୋଲ। ଆମେ ଜରି ଭିତରେ ବଡ଼ ଜରି ପୁରେଇକି ନେଇଯିବା। ହଁ, ଏଇଟା ସବୁ ନେଇକି ସିଆଡ଼େ ଏଇଠି ଥାଉ ଆମର। ᱛᱚ ᱢᱟᱹᱨᱤᱪ ᱠᱚᱠᱚ ᱮᱢ ᱟᱠᱟᱫ ᱞᱮᱭᱟ᱾ ᱤᱧ ᱟᱹᱨᱩᱵ ᱠᱮᱫ ᱛᱟᱵᱚᱱ ᱜᱮ᱾ ᱢᱟᱹᱨᱤᱪ ᱢᱟ ᱱᱟᱦᱟᱜ ᱟᱯᱮ ᱢᱟ ᱚᱠᱚᱭ ᱦᱚᱸ ᱵᱟᱯᱮ ᱡᱚᱢ ᱛᱟᱵᱚᱱᱟ, ᱚᱱᱟ ᱛᱮᱞᱤᱧ ᱤᱧ ᱡᱚᱢᱟ᱾ ଧରତେ ପଡ଼ିବ, ଧରତେ ପଡ଼ିବ। ଗରମ, ପଥର, ପଥର, ପଥର। ଏଇଠି ରଖ, ଏଇଠି ରଖ, ଏଇଠି ସମାନଟା। ଏ ଟୁକୁ ବାବୁ, ସେଇଠୁ ଉଠୁ। ଏଇଠି ବାଳ ର। 4ଟା ବଜେ ପୁରିଗଲା। ଏଇଠି ରଖିଥାନ୍ତୁ, ଏଇଟା ସମାନଟା। ଏଇଟା, ସେଇ ବଡ଼ ଯୋଉଟା କାଇଁ? ଏଇଟା। ଏଇଟା? ଏଇଠି ପୁରା। ତାପରେ ପଡ଼ିଲା, ଏ, ପଡ଼ିଲା। ପଡ଼ିଲା, ଦେଖ, ପଡ଼ିଲା। ଏଇଠି ପଛେଇକି ରଖ, ପଡ଼ିଲା, ପଡ଼ିଲା ହଉଛି। ପଡ଼ିତେ ମୁଟେ ଦବୁ ନାହିଁ। କାଟି ଦେମି ତଳେ କିସ ଅଛି? ᱛᱚ ᱵᱚᱭᱦᱟ ᱠᱚ, ᱡᱚᱢᱟᱜ ᱨᱮᱰᱤᱭᱮᱱ ᱛᱟᱵᱚᱱᱟ, ᱨᱩᱴᱤ ᱥᱟᱶᱛᱮ ᱡᱤᱞ ᱩᱛᱩ᱾ ᱟᱨ ᱱᱚᱰᱮ ᱫᱮᱵ ᱵᱷᱟᱭ ᱛᱟᱹᱠᱤᱱ ᱠᱤᱱ ᱫᱩᱲᱩᱵ ᱟᱠᱟᱱᱟ᱾ ᱟᱨ ᱱᱚᱛᱮ ᱨᱮ ᱟᱵᱚᱨᱮᱱ ᱡᱚᱴᱟᱣ ᱠᱚ ᱫᱩᱲᱩᱵ ᱟᱠᱟᱱᱟ, ᱟᱵᱚ ᱱᱚᱰᱮ ᱵᱚ ᱫᱩᱲᱩᱵ ᱟᱠᱟᱱᱟ᱾ ᱟᱨ ᱱᱚᱰᱮ ᱟᱵᱚᱣᱟᱜ ᱡᱚᱢᱟᱜ ᱛᱟᱵᱚᱱ ᱱᱤᱛᱚᱜ ᱟᱹᱣᱨᱤ ᱫᱩᱞᱟᱭ᱾ ᱯᱞᱮᱴ ᱫᱮᱱᱟ᱾ ᱯᱞᱮᱴ? ᱦᱚᱸ᱾ ᱵᱚᱱᱴᱚᱱᱟ᱾ ମୁଁ ଭାବିଲି 7ଟା ଖଣ୍ଡେ ଅଛି ନା କିସ, ମୋଟା ମୋଟା ଗୁଡ଼ା। ଏ ଦେଖିଲା ବେଳକୁ ସ୍କାମ୍ ହେଇଗଲା ଏଇଟା ତ। ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱡᱚᱢᱟᱜ ᱛᱚ ᱱᱚᱣᱟ ᱵᱚ ᱟᱹᱜᱩ ᱛᱚᱨᱟ ᱞᱮᱫ ᱛᱟᱦᱮᱸᱫ᱾ ᱡᱟᱦᱟᱸ ᱯᱞᱮᱴ ᱟᱵᱚ ᱫᱚᱨᱠᱟᱨ᱾ ᱛᱚ ᱵᱚᱭᱦᱟ ᱠᱚ, ᱱᱚᱰᱮ ᱞᱮ ᱡᱚᱢ ᱵᱟᱲᱟ ᱠᱮᱫ, ᱡᱚᱢ ᱵᱟᱲᱟ ᱠᱟᱛᱮ ᱦᱟᱸᱜ ᱱᱤᱛᱚᱜ ᱫᱚᱞᱮ ᱨᱩᱣᱟᱹᱲ ᱠᱟᱱᱟ ᱞᱟᱛᱟᱨ ᱥᱮᱫ᱾ ᱟᱨ ᱫᱚᱥᱨᱟ ᱪᱮᱛᱟᱱ ᱞᱮ ᱪᱟᱞᱟᱜ ᱞᱮ ᱢᱮᱱ ᱞᱮᱫ, ᱟᱫᱚ ᱵᱟᱞᱮ ᱪᱟᱞᱟᱜ ᱠᱟᱱᱟ ᱪᱮᱛᱟᱱ ᱫᱚ, ᱞᱟᱛᱟᱨ ᱥᱮᱫ ᱞᱮ ᱪᱟᱞᱟᱜ ᱠᱟᱱᱟ᱾ ᱟᱨ ᱛᱚ ᱵᱚᱭᱦᱟ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱱᱤᱛᱚᱜ ᱫᱚ ᱯᱩᱨᱟᱹ ᱞᱮ ᱟᱬᱜᱚ ᱦᱮᱡ ᱮᱱᱟ᱾ ᱟᱨ ᱚᱠᱟᱨᱮ ᱜᱟᱹᱰᱤ ᱠᱚᱞᱮ ᱫᱚᱦᱚ ᱞᱮᱫᱼᱟ, ᱚᱸᱰᱮ ᱞᱮ ᱥᱮᱴᱮᱨ ᱮᱱᱟ᱾ ᱟᱨ ᱜᱟᱹᱰᱤ ᱠᱚ ᱱᱚᱜᱼᱚ ᱱᱚᱝᱠᱟ ᱞᱮ ᱩᱰᱩᱠ ᱵᱟᱲᱟᱭᱟ, ᱤᱱᱟᱹ ᱯᱚᱨᱮ ᱦᱟᱸᱜ ᱞᱮ ᱪᱟᱞᱟᱜ ᱠᱟᱱᱟᱞᱮ ᱚᱲᱟᱜ ᱵᱚ ᱪᱟᱞᱟᱜᱼᱟ᱾ ᱚᱠᱟᱨᱮ? ᱦᱚᱸ, ᱱᱚᱜᱼᱚ ᱱᱚᱝᱠᱟ ᱦᱟᱸᱜ ᱚᱠᱟ ᱠᱚᱨᱮ ᱵᱷᱤᱰᱤᱭᱳ ᱠᱚ, ᱯᱷᱳᱴᱳ ᱠᱚ ᱦᱟᱸᱜ ᱞᱮ ᱥᱩᱴ ᱛᱚᱨᱟ ᱛᱮᱞᱮ ᱪᱟᱞᱟᱜᱼᱟ᱾ ᱟᱨ ᱫᱟᱬᱟ ᱵᱟᱲᱟ ᱠᱮᱜᱼᱟ ᱞᱮ, ᱧᱮᱞ ᱠᱮᱫ ᱛᱟᱵᱚᱱᱟ ᱯᱮ ᱚᱱᱟ ᱣᱟᱴᱟᱨᱯᱷᱚᱞ ᱪᱮᱫ ᱞᱮᱠᱟ ᱛᱟᱦᱮᱸ ᱠᱟᱱᱟ᱾ ᱟᱨ ᱛᱚ ᱪᱚᱞᱚ ᱵᱚ ᱪᱟᱞᱟᱜ ᱠᱟᱱᱟ ᱵᱚ, ᱧᱟᱯᱟᱢ ᱟᱵᱚᱱ ᱦᱟᱸᱜ ᱟᱨ ᱚᱠᱟᱨᱮ ᱪᱚᱝ᱾